ᱪᱚᱞᱚ, ᱛᱮᱦᱮᱧ ᱵᱚᱱ ᱠᱟᱛᱷᱟ ᱞᱮᱱ ᱜᱮ ᱟᱞᱠᱳᱦᱚᱞᱤᱠ ᱦᱟᱡᱵᱮᱱᱰ ᱵᱟᱝ ᱵᱩᱞ ᱢᱟᱛᱟᱞ ᱡᱟᱶᱟᱭ ᱵᱟᱨᱮᱛᱮ᱾ ᱛᱚ ᱚᱠᱚᱭ ᱠᱩᱲᱤ ᱦᱚᱸ ᱵᱟᱠᱚ ᱠᱷᱚᱡᱚᱜᱼᱟ ᱡᱮ ᱤᱧ ᱵᱩᱞ ᱢᱟᱛᱟᱞ ᱴᱷᱮᱱᱤᱧ ᱡᱟᱶᱟᱭᱚᱜ ᱢᱟ ᱢᱮᱱᱛᱮ, ᱢᱮᱱᱠᱷᱟᱱ ᱱᱤᱛᱚᱜ ᱠᱟᱨ ᱥᱚᱢᱚᱭ ᱨᱮ ᱡᱷᱚᱛᱚ ᱠᱷᱚᱱᱟᱜ ᱵᱩᱞ ᱢᱟᱛᱟᱞ ᱠᱚᱣᱟᱜ ᱥᱚᱝᱠᱷᱭᱟ ᱜᱮ ᱰᱷᱮᱨᱚᱜ ᱠᱟᱱᱟ᱾ ᱟᱨ ᱡᱩᱫᱤ ᱵᱮᱥ ᱞᱮᱠᱟ ᱩᱭᱦᱟᱹᱨ ᱟᱛᱮ ᱵᱚᱱ ᱧᱮᱞ ᱠᱷᱟᱱ ᱫᱚ ᱠᱚᱲᱟ ᱜᱤᱫᱽᱨᱟᱹ ᱜᱮ ᱡᱟᱹᱥᱛᱤ ᱠᱚ ᱵᱩᱞ ᱢᱟᱛᱟᱞᱚᱜ ᱠᱟᱱᱟ᱾ ᱡᱷᱚᱛᱚ ᱵᱩᱞ ᱦᱚᱲ ᱴᱷᱮᱱ ᱜᱮ ᱪᱮᱫᱟᱜ ᱤᱧ ᱧᱩᱭᱮᱫᱼᱟ ᱚᱱᱟ ᱨᱮᱱᱟᱜ ᱮᱠᱥᱠᱤᱭᱩᱡᱽ ᱫᱚ ᱛᱟᱦᱮᱱ ᱜᱮᱭᱟ, ᱢᱮᱱᱠᱷᱟᱱ ᱵᱟᱹᱜᱤ ᱞᱟᱹᱜᱤᱫ 100ᱴᱤ ᱮᱠᱥᱠᱤᱭᱩᱡᱽ ᱮᱢ ᱮᱢᱟᱭ ᱨᱮᱦᱚᱸ ᱵᱟᱹᱜᱤ ᱫᱚ ᱵᱟᱭ ᱫᱟᱲᱮᱭᱟᱜᱼᱟ᱾ ᱛᱚ ᱢᱤᱫᱴᱟᱝ ᱦᱮᱵᱤᱴᱥ ᱠᱟᱱᱟ ᱥᱮ ᱧᱩ ᱫᱚ, ᱡᱩᱫᱤ ᱡᱚᱠᱷᱚᱱ ᱢᱤᱫ ᱦᱚᱲᱮ ᱧᱩᱭᱟᱭ, ᱢᱤᱫ ᱯᱮᱜᱽ ᱠᱷᱚᱱ ᱜᱮ ᱧᱩ ᱫᱚ ᱮᱦᱚᱵᱟᱭ, ᱢᱮᱱᱠᱷᱟᱱ ᱛᱤᱥ ᱨᱮ ᱡᱮ ᱟᱡᱟᱜ ᱠᱮᱯᱟᱥᱤᱴᱤ ᱢᱤᱫ ᱵᱳᱛᱚᱞ ᱛᱮ ᱥᱮᱴᱮᱨᱚᱜᱼᱟ, ᱚᱱᱟ ᱫᱚ ᱵᱟᱭ ᱩᱭᱦᱟᱹᱨ ᱫᱟᱲᱮᱭᱟᱜᱼᱟ᱾ ᱠᱤᱱᱛᱩ ᱚᱱᱟ ᱠᱷᱮᱛᱨᱚ ᱨᱮᱜᱮ ᱡᱩᱫᱤ ᱛᱚᱣᱟ ᱢᱟᱱᱮ ᱢᱤᱫ ᱜᱤᱞᱟᱹᱥ ᱠᱷᱚᱱ ᱧᱩᱭ ᱮᱦᱚᱵ ᱠᱟᱜᱼᱟᱭ, ᱚᱛᱤ ᱠᱚᱢ ᱨᱮ ᱵᱟᱨ ᱜᱤᱞᱟᱹᱥ ᱮ ᱧᱩ ᱫᱟᱲᱮᱭᱟᱜᱼᱟ, ᱠᱤᱱᱛᱩ ᱚᱱᱟ ᱠᱷᱚᱱᱟᱜ ᱠᱮᱯᱟᱥᱤᱴᱤ ᱛᱟᱭ ᱫᱚ ᱵᱟᱭ ᱰᱷᱮᱨ ᱫᱟᱲᱮᱭᱟᱜᱼᱟ᱾ ᱛᱚ ᱴᱷᱤᱠᱟᱹ ᱫᱟᱲᱮᱭᱟᱜ ᱠᱟᱱᱟ ᱯᱮ, ᱚᱱᱟ ᱫᱚ ᱢᱤᱫᱴᱟᱝ ᱮᱰᱤᱠᱥᱚᱱ ᱞᱮᱠᱟ ᱵᱮᱱᱟᱜᱼᱟ᱾ ᱢᱤᱫ ᱡᱮᱠᱷᱟ ᱦᱚᱲᱢᱚ ᱡᱩᱫᱤ ᱚᱵᱡᱚᱨᱵᱷ ᱠᱮᱜᱼᱟᱭ, ᱤᱱᱟᱹ ᱯᱚᱨᱮ ᱫᱚ ᱟᱫᱚ ᱚᱱᱟ ᱫᱚ ᱧᱩᱧᱩ ᱥᱟᱱᱟ ᱜᱮᱭᱟ᱾ ᱛᱚ ᱯᱩᱨᱟᱹ ᱵᱷᱤᱛᱤᱨ ᱛᱮᱫᱚᱭ ᱠᱷᱚᱞᱟᱣ ᱤᱫᱤ ᱢᱮᱭᱟ, ᱢᱟᱱᱮ ᱢᱤᱫ ᱜᱤᱞᱟᱹᱥ ᱠᱷᱚᱱ ᱢᱤᱫ ᱵᱳᱛᱚᱞ ᱛᱤᱥᱨᱮ ᱥᱮᱴᱮᱨᱚᱜᱼᱟ, ᱚᱱᱟ ᱵᱟᱢ ᱴᱷᱤᱠᱟᱹ ᱫᱟᱲᱮ ᱜᱚᱫᱟ᱾ ᱟᱨ ᱢᱤᱫᱴᱟᱝ ᱥᱤᱨᱤᱭᱟᱥ ᱠᱟᱛᱷᱟ ᱫᱚ ᱦᱩᱭᱩᱜ ᱠᱟᱱᱟ, ᱱᱚᱰᱮ ᱠᱚᱲᱟᱭᱤᱡ ᱮ ᱧᱩᱭᱟᱭ, ᱠᱤᱱᱛᱩ ᱴᱮᱱᱥᱚᱱ ᱫᱚ ᱟᱡᱤᱡ ᱮᱨᱟ ᱛᱟᱭᱮ ᱦᱟᱛᱟᱣᱟᱭ, ᱟᱨ ᱤᱯᱷᱮᱠᱴ ᱦᱚᱸ ᱟᱡᱤᱡ ᱮᱨᱟ ᱜᱮ ᱯᱟᱲᱟᱣᱟᱭᱟ᱾ ᱩᱱᱤ ᱵᱮᱪᱟᱨᱟ ᱴᱮᱱᱥᱚᱱ, ᱰᱤᱯᱨᱮᱥᱚᱱ ᱡᱷᱚᱛᱚ ᱧᱟᱢᱮᱭᱟ, ᱟᱨ ᱱᱟᱛᱮ ᱦᱚᱲᱢᱚ ᱦᱚᱸ ᱠᱷᱟᱨᱟᱯ ᱩᱛᱟᱹᱨᱚᱜ ᱛᱟᱭᱟ᱾ ᱟᱨ ᱠᱟᱛᱷᱟ ᱦᱩᱭᱩᱜ ᱠᱟᱱᱟ, ᱧᱩ ᱥᱩᱢᱩᱝ ᱛᱮᱫᱚ ᱠᱚᱲᱟᱣᱟᱜ ᱫᱚ ᱦᱚᱲᱢᱚ ᱛᱮᱫ ᱠᱷᱟᱨᱟᱯᱚᱜᱼᱟ, ᱠᱤᱱᱛᱩ ᱠᱩᱲᱤᱭᱟᱜ ᱫᱚ ᱰᱤᱯᱨᱮᱥᱚᱱ ᱛᱮ ᱢᱮᱱᱴᱟᱞᱤ, ᱤᱢᱳᱥᱚᱱᱟᱞᱤ ᱵᱟᱱᱟᱨ ᱢᱟᱱᱮ ᱠᱷᱟᱨᱟᱯ ᱩᱛᱟᱹᱨᱚᱜ ᱛᱟᱭᱟ᱾ ᱛᱚ ᱩᱱᱤ ᱦᱚᱸ ᱰᱤᱯᱨᱮᱥᱚᱱ ᱠᱚ ᱧᱟᱢᱮᱭᱟ, ᱟᱨ ᱩᱱᱤᱭᱟᱜ ᱦᱚᱸ ᱡᱚᱢ ᱧᱩ ᱩᱭᱦᱟᱹᱨ ᱛᱮᱜᱮ ᱦᱤᱲᱤᱧᱟᱭ, ᱛᱚ ᱩᱱᱤ ᱦᱚᱸ ᱨᱩᱣᱟᱹ ᱨᱟᱵᱟᱝ ᱠᱚ ᱧᱟᱢᱮᱭᱟ᱾ ᱛᱚ ᱱᱚᱰᱮ ᱯᱮ ᱵᱩᱡᱷᱟᱹᱣ ᱫᱟᱲᱮᱭᱟᱜ ᱠᱟᱱᱟ ᱛᱚ, ᱢᱤᱫ ᱦᱚᱲ ᱠᱷᱚᱨᱚᱪ ᱟᱛᱮ ᱧᱩᱭᱮᱫᱼᱟᱭ ᱯᱩᱭᱥᱟᱹ, ᱠᱤᱱᱛᱩ ᱵᱟᱱᱟ ᱦᱚᱲ ᱞᱟᱹᱜᱤᱫ ᱟᱡᱟᱨ ᱵᱮᱢᱟᱨ ᱫᱚᱭ ᱠᱤᱨᱤᱧᱮᱫᱼᱟᱭ᱾ ᱧᱩ ᱠᱷᱟᱹᱛᱤᱨ ᱚᱲᱟᱜ ᱨᱮ ᱛᱟᱯᱟᱢ ᱠᱷᱟᱹᱯᱟᱹᱨᱤᱭᱟᱹᱣ ᱟᱨ ᱢᱟᱱᱮ ᱮᱨᱟ ᱩᱨᱩ ᱠᱚᱠᱚ ᱦᱟᱞᱮ ᱰᱟᱞᱮᱜᱼᱟ ᱠᱚ, ᱢᱩᱪᱟᱹᱫ ᱨᱮ ᱧᱤᱨ ᱵᱟᱹᱜᱤᱭᱟ ᱠᱚ᱾ ᱮᱱᱛᱮ ᱨᱮᱦᱚᱸ ᱠᱚᱲᱟ ᱦᱚᱯᱚᱱ ᱵᱟᱠᱚ ᱥᱩᱫᱷᱨᱟᱹᱜ ᱟᱠᱚ᱾ ᱛᱚ ᱟᱵᱚ ᱥᱳᱥᱟᱭᱴᱤ ᱜᱮ ᱱᱚᱝᱠᱟᱱᱟ ᱯᱟᱞᱮᱱ, ᱢᱟᱱᱮ ᱠᱩᱲᱤ ᱜᱤᱫᱽᱨᱟᱹ ᱠᱚ, ᱵᱟᱹᱦᱩ ᱠᱩᱲᱤ ᱠᱚ ᱞᱟᱹᱜᱤᱫ ᱡᱟᱦᱟᱸ ᱛᱤᱱᱟᱹᱜ ᱠᱨᱟᱭᱴᱮᱨᱤᱭᱟᱭ ᱵᱮᱱᱟᱣ ᱟᱠᱟᱫ, ᱢᱤᱫᱴᱟᱝ ᱵᱟᱨᱰᱮᱱ ᱵᱮᱱᱟᱣ ᱟᱠᱟᱫ ᱟᱭ, ᱢᱤᱫᱴᱟᱝ ᱵᱟᱣᱩᱱᱰᱟᱨᱤ ᱵᱮᱱᱟᱣ ᱟᱠᱟᱫ ᱟᱭ᱾ ᱛᱚ ᱠᱚᱲᱟ ᱠᱚ ᱞᱟᱹᱜᱤᱫ ᱚᱱᱠᱟ ᱵᱟᱝ ᱵᱮᱱᱟᱣ ᱟᱠᱟᱱ ᱠᱷᱟᱹᱛᱤᱨ ᱠᱚᱲᱟ ᱠᱚᱣᱟᱜ ᱧᱩ ᱥᱚᱝᱠᱷᱭᱟ ᱰᱷᱮᱨᱚᱜ ᱠᱟᱱᱟ᱾ ᱵᱚᱨᱚᱝ ᱧᱮᱞ ᱯᱮ, ᱡᱩᱫᱤ ᱢᱤᱫᱴᱟᱝ ᱠᱩᱲᱤ, ᱵᱟᱹᱦᱩ ᱠᱩᱲᱤ ᱦᱩᱱᱟᱹᱝ ᱚᱱᱠᱟᱭ ᱵᱩᱞ ᱠᱚᱜᱼᱟᱭ ᱟᱨ ᱟᱡ ᱡᱟᱶᱟᱭ ᱫᱚ ᱦᱩᱱᱟᱹᱝ ᱵᱟᱭ ᱵᱩᱞ ᱠᱚᱜᱼᱟᱭ, ᱛᱚᱠᱷᱚᱱ ᱩᱱᱤ ᱞᱟᱹᱜᱤᱫ ᱫᱚ ᱫᱤᱥᱚᱢ ᱫᱚᱨᱵᱟᱨ ᱫᱩᱲᱩᱵ ᱩᱛᱟᱹᱨ ᱠᱚᱜᱼᱟ᱾ ᱠᱤᱱᱛᱩ ᱠᱚᱲᱟ ᱦᱚᱯᱚᱱ ᱫᱚ ᱵᱷᱟᱜᱽᱣᱟ ᱵᱷᱟᱸᱫᱩᱲᱚᱜ ᱫᱷᱟᱹᱵᱤᱡ ᱮ ᱵᱩᱞᱩᱜ ᱨᱮᱦᱚᱸ ᱪᱮᱫ ᱦᱚᱸ ᱤᱯᱷᱮᱠᱴ ᱵᱟᱝ ᱯᱟᱲᱟᱜᱼᱟ ᱥᱳᱥᱟᱭᱴᱤ ᱨᱮ, ᱪᱮᱫ ᱦᱚᱸ ᱢᱟᱱᱮ ᱵᱚᱫᱱᱟᱢᱤ ᱜᱮ ᱵᱟᱝ ᱦᱩᱭᱩᱜᱼᱟ᱾ ᱛᱚ ᱚᱱᱟ ᱦᱩᱭᱩᱜ ᱠᱟᱱᱟ, ᱦᱩᱭ ᱠᱚᱜᱼᱟ᱾ ᱛᱚ ᱥᱳᱥᱟᱭᱴᱤ ᱥᱮᱱ ᱫᱚ ᱵᱟᱵᱚ ᱪᱟᱞᱟᱜᱼᱟ, ᱮᱱᱛᱮ ᱨᱮᱦᱚᱸ ᱯᱟᱞᱮᱱ ᱡᱩᱫᱤ ᱥᱳᱥᱟᱭᱴᱤ ᱦᱩᱱᱟᱹᱝ ᱠᱚᱲᱟ ᱠᱚ ᱞᱟᱹᱜᱤᱫ ᱦᱚᱸ ᱚᱱᱠᱟ ᱠᱮᱴᱮᱡ ᱡᱟᱦᱟᱱᱟᱜ ᱠᱨᱟᱭᱴᱮᱨᱤᱭᱟ ᱫᱚᱦᱚ ᱠᱟᱜ ᱠᱷᱟᱱ ᱫᱚ ᱦᱩᱱᱟᱹᱝ ᱱᱩᱱᱟᱹᱜ ᱵᱩᱞ ᱢᱟᱛᱟᱞ ᱥᱚᱝᱠᱷᱭᱟ ᱯᱟᱞᱮᱱ ᱵᱟᱭ ᱰᱷᱮᱨ ᱠᱚᱜᱼᱟ ᱟᱵᱚ ᱥᱳᱥᱟᱭᱴᱤ ᱨᱮ᱾ ᱟᱨ ᱱᱚᱜᱼᱚᱭ ᱫᱚ ᱱᱩᱱᱟᱹᱝ ᱠᱚᱢ ᱮᱡᱽ ᱨᱮ ᱠᱩᱲᱤ ᱠᱚᱠᱚ ᱪᱷᱟᱹᱰᱩᱭᱚᱜ ᱠᱟᱱᱟ ᱠᱚ ᱟᱨ ᱱᱤᱱᱫᱟ ᱚᱯᱚᱵᱟᱫ ᱛᱤᱱᱟᱹᱜ ᱠᱚ ᱧᱟᱢᱮᱫᱼᱟ ᱠᱚ, ᱠᱚᱲᱟᱣᱟᱜ ᱵᱷᱩᱞ ᱢᱟ ᱚᱱᱠᱟ ᱢᱟ ᱵᱟᱝ ᱧᱮᱞᱚᱜᱼᱟ, ᱠᱩᱲᱤᱭᱟᱜ ᱜᱮ ᱵᱷᱩᱞ ᱢᱟ ᱧᱮᱞᱚᱜᱼᱟ᱾ ᱛᱚ ᱥᱟᱯᱷᱟᱨ ᱫᱚ ᱠᱩᱲᱤ ᱜᱮᱠᱚ ᱥᱟᱯᱷᱟᱨᱚᱜ ᱠᱟᱱᱟ᱾ ᱢᱤᱫᱴᱟᱝ ᱠᱩᱲᱤ ᱡᱩᱫᱤ ᱢᱤᱫᱴᱟᱝ ᱵᱩᱞ ᱦᱚᱲ ᱴᱷᱮᱱᱮ ᱡᱟᱶᱟᱭᱮᱱᱟ, ᱤᱱᱟᱹᱠᱷᱟᱱ ᱫᱚ ᱩᱱᱤᱜᱮ ᱥᱟᱯᱷᱟᱨᱚᱜᱼᱟᱭ ᱞᱟᱭᱤᱯᱷ ᱨᱮᱫᱚ, ᱟᱨ ᱚᱠᱚᱭ ᱦᱚᱸ ᱵᱟᱝᱟ᱾ ᱛᱚ ᱵᱟᱫᱽᱫᱷᱚ ᱟᱛᱮ ᱟᱹᱰᱤᱜᱟᱱ ᱠᱩᱲᱤ ᱥᱟᱦᱟᱣ ᱟᱛᱮ ᱦᱚᱸᱠᱚ ᱛᱟᱦᱮᱸ ᱦᱩᱭ ᱟᱠᱚ ᱠᱟᱱᱟ᱾ ᱱᱤᱡᱮ ᱠᱚ ᱠᱷᱟᱴᱟᱜ ᱠᱟᱱᱟ, ᱱᱤᱡᱮ ᱠᱚ ᱪᱟᱴᱟᱜ ᱠᱟᱱᱟ, ᱡᱟᱶᱟᱭ ᱢᱟ ᱵᱩᱞ ᱟᱛᱮ ᱯᱩᱨᱟᱹ ᱫᱟᱬᱟ ᱵᱟᱲᱟ ᱡᱚᱝ ᱠᱟᱱᱟᱭ, ᱟᱨ ᱚᱲᱟᱜ ᱨᱮᱱᱟᱜ ᱜᱤᱫᱽᱨᱟᱹ ᱯᱤᱫᱽᱨᱟᱹᱣᱟᱜ ᱠᱟᱛᱷᱟ, ᱚᱠᱚᱭᱟᱜ ᱠᱟᱛᱷᱟ ᱦᱚᱸ ᱚᱱᱠᱟ ᱵᱟᱭ ᱵᱩᱡᱷᱟᱹᱣᱮᱫᱼᱟ᱾ ᱟᱨ ᱱᱤᱱᱟᱹᱜ ᱴᱷᱤᱠᱟᱹ ᱠᱟᱜ ᱯᱮ, ᱡᱩᱫᱤ ᱡᱟᱶᱟᱭ ᱴᱷᱤᱠ ᱵᱟᱭ ᱛᱟᱦᱮᱸ ᱠᱟᱱᱟᱭ ᱥᱮ, ᱤᱱᱟᱹ ᱠᱷᱟᱱ ᱫᱚ ᱦᱚᱲ ᱦᱚᱸᱭ ᱞᱮᱵᱮᱫ ᱞᱚᱴᱚᱢ ᱢᱮᱭᱟᱭ, ᱢᱟᱱᱮ ᱨᱚᱲ ᱯᱟᱨᱚᱢ ᱢᱮᱭᱟᱭ᱾ ᱡᱟᱦᱟᱸᱭ ᱡᱟᱶᱟᱭ ᱡᱟᱦᱟᱸ ᱛᱤᱱᱟᱹᱜ ᱥᱴᱨᱚᱝ ᱮ ᱛᱟᱦᱮᱱᱟ, ᱩᱱᱤ ᱠᱩᱲᱤ ᱫᱚ ᱩᱱᱟᱹᱜ ᱢᱮᱱᱴᱟᱞᱤ ᱥᱴᱨᱚᱝ ᱮ ᱛᱟᱦᱮᱱᱟ᱾ ᱟᱨ ᱦᱚᱲ ᱠᱚ ᱚᱱᱠᱟ ᱵᱟᱠᱚ ᱨᱚᱲ ᱯᱟᱨᱚᱢᱮᱭᱟ ᱠᱚ᱾ ᱢᱮᱱᱠᱷᱟᱱ ᱡᱩᱫᱤ ᱟᱢᱤᱡ ᱪᱷᱟᱛᱟ ᱫᱟᱨᱮ, ᱟᱢᱤᱡ ᱢᱟᱱᱮ ᱚᱲᱟᱜ ᱦᱚᱲ ᱜᱮ ᱴᱷᱤᱠ ᱵᱟᱭ ᱛᱟᱦᱮᱱ ᱠᱷᱟᱱ ᱫᱚ ᱦᱚᱲ ᱦᱚᱸ ᱯᱚᱥᱲᱟ ᱢᱮ ᱜᱮᱭᱟ ᱠᱚ᱾ ᱟᱹᱰᱤᱜᱟᱱ ᱠᱮᱥ ᱨᱮ ᱱᱚᱝᱠᱟ ᱦᱩᱭᱩᱜᱼᱟ, ᱠᱩᱲᱤᱭᱟᱜ ᱡᱚᱢᱟᱨᱩ ᱪᱷᱟᱹᱰᱣᱤ ᱨᱮᱱᱟᱜ ᱪᱮᱫ ᱦᱚᱸ ᱢᱳᱴᱤᱵᱷ ᱵᱟᱭ ᱛᱟᱦᱮᱱᱟ, ᱠᱤᱱᱛᱩ ᱢᱟᱱᱮ ᱵᱮᱨᱳᱡᱽᱜᱟᱨ ᱵᱟᱹᱞᱴᱟᱹ ᱢᱟᱛᱟᱞ ᱟᱨ ᱚᱲᱥᱩᱣᱟ ᱡᱟᱶᱟᱭᱚᱜ ᱠᱷᱟᱹᱛᱤᱨ, ᱡᱟᱶᱟᱭᱚᱜ ᱢᱟᱱᱮ ᱠᱚᱲᱟ ᱴᱷᱮᱱᱮ ᱡᱟᱶᱟᱭ ᱠᱚᱜ ᱠᱷᱟᱹᱛᱤᱨ ᱩᱱᱤ ᱵᱟᱫᱽᱫᱷᱚ ᱛᱮ ᱢᱟᱱᱮ ᱪᱷᱟᱹᱰᱣᱤ ᱦᱩᱭᱟᱭ ᱜᱮᱭᱟ᱾ ᱡᱟᱦᱟᱸ ᱛᱤᱱᱟᱹᱜ ᱫᱟᱲᱮᱭᱟᱜᱼᱟᱭ ᱤᱱᱟᱹᱜ ᱫᱷᱟᱹᱵᱤᱡ ᱟᱡ ᱮ ᱛᱟᱦᱮᱱᱟ, ᱥᱴᱨᱚᱜᱚᱞ ᱵᱤᱰᱟᱹᱣᱟᱭ᱾ ᱟᱨ ᱡᱩᱫᱤ ᱚᱛᱤᱨᱩ ᱤᱛᱤ ᱜᱚᱫᱚᱜᱼᱟ ᱢᱤᱫ ᱦᱚᱲ, ᱪᱮᱫ ᱞᱮᱠᱟᱛᱮ ᱛᱟᱦᱮᱱᱟᱭ? ᱱᱤᱝᱠᱟᱹ ᱛᱮᱦᱚᱸ ᱛᱚ ᱚᱸᱰᱮ ᱦᱚᱸ ᱟᱡ ᱜᱮ ᱠᱷᱟᱴᱟᱣ ᱛᱮ ᱪᱚᱲᱟᱜ ᱠᱟᱱᱟᱭ, ᱟᱨ ᱡᱟᱦᱟᱸ ᱨᱮ ᱛᱟᱦᱮᱱ ᱨᱮᱦᱚᱸ ᱟᱡ ᱜᱮ ᱪᱚᱲᱟᱜᱼᱟᱭ᱾ ᱛᱚ ᱚᱱᱟ ᱦᱤᱥᱟᱹᱵ ᱛᱮ ᱟᱹᱰᱤᱜᱟᱱ ᱠᱩᱲᱤ ᱢᱟᱱᱮ ᱪᱷᱟᱹᱰᱣᱤ ᱛᱮ ᱯᱟᱲᱟᱣ ᱠᱚᱣᱟ ᱠᱚ, ᱠᱚᱲᱟ ᱦᱟᱜ ᱵᱷᱩᱞ ᱤᱫᱤᱭᱟᱛᱮ ᱠᱩᱲᱤ ᱠᱚ ᱪᱷᱟᱹᱰᱣᱤᱜᱼᱟ ᱠᱚ ᱟᱨ ᱠᱩᱲᱤ ᱠᱚ ᱨᱚᱲ ᱦᱚᱪᱚᱜᱼᱟ ᱠᱚ ᱫᱤᱥᱚᱢ ᱦᱚᱲ ᱴᱷᱮᱱ᱾ ᱟᱨ ᱵᱟᱝᱠᱷᱟᱱ ᱢᱤᱢᱤᱫᱴᱟᱝ ᱠᱮᱥ ᱨᱮᱫᱚ ᱪᱮᱫ ᱦᱩᱭᱩᱜᱼᱟ ᱥᱮ, ᱢᱟᱱᱮ ᱠᱟᱹᱡ ᱰᱷᱮᱨ ᱫᱤᱱ ᱦᱩᱭ ᱠᱚᱜ ᱠᱷᱟᱱ ᱟᱨ ᱯᱚᱨᱮᱛᱮ ᱡᱟᱶᱟᱭ ᱧᱩ ᱡᱩᱫᱤ ᱮᱦᱚᱵ ᱠᱟᱜ ᱠᱷᱟᱱ, ᱛᱚ ᱜᱤᱫᱽᱨᱟᱹ ᱯᱤᱫᱽᱨᱟᱹ ᱢᱟᱠᱚ ᱦᱩᱭ ᱴᱷᱤᱠ ᱠᱚᱜᱼᱟ, ᱠᱩᱲᱤ ᱢᱟ ᱪᱷᱟᱹᱰᱣᱤᱭᱚᱜ ᱞᱟᱹᱜᱤᱫ ᱦᱚᱸ ᱵᱟᱭ ᱤᱭᱟᱹᱜᱼᱟ, ᱜᱤᱫᱽᱨᱟᱹ ᱦᱟᱜ ᱢᱟᱭᱟ ᱦᱚᱸ ᱧᱮᱞ ᱦᱩᱭᱮᱭᱟ᱾ ᱛᱚ ᱩᱱᱤ ᱠᱩᱲᱤ ᱦᱚᱸ ᱨᱟᱹᱜᱤ ᱠᱚᱛᱮ ᱟᱹᱲᱤᱥ ᱠᱚᱛᱮ ᱟᱡ ᱡᱟᱶᱟᱭ ᱵᱩᱡᱷᱟᱹᱣ ᱵᱩᱡᱷᱟᱹᱣ ᱛᱮ ᱞᱟᱸᱜᱟ ᱪᱟᱵᱟᱜᱼᱟ, ᱡᱩᱫᱤ ᱵᱟᱭ ᱵᱩᱡᱷᱟᱹᱜ ᱠᱷᱟᱱ ᱟᱡ ᱦᱚᱸ ᱧᱩᱭ ᱮᱦᱚᱵᱟᱭ᱾ ᱟᱨ ᱵᱟᱹᱭ ᱵᱟᱹᱭ ᱛᱮ ᱵᱟᱱᱟ ᱦᱚᱲ ᱠᱤᱱ ᱧᱩ ᱟᱹᱠᱤᱱ᱾ ᱠᱩᱲᱤ ᱩᱱᱟᱹᱜ ᱵᱟᱭ ᱵᱩᱞᱩᱜ ᱨᱮᱦᱚᱸ ᱠᱤᱱᱛᱩ ᱵᱩᱞᱩᱜ ᱜᱮᱭᱟ, ᱟᱨ ᱧᱩ ᱞᱮᱠᱷᱟᱱ ᱫᱚᱢ ᱜᱤᱫᱽᱨᱟᱹ ᱯᱤᱫᱽᱨᱟᱹ ᱚᱲᱟᱜ ᱫᱩᱣᱟᱹᱨ ᱫᱚᱢ ᱰᱷᱤᱞᱟᱹᱣ ᱜᱮᱭᱟ᱾ ᱟᱨ ᱟᱭᱳᱼᱵᱟᱵᱟᱣᱟᱜ ᱵᱷᱩᱞ ᱠᱷᱟᱹᱛᱤᱨ ᱜᱤᱫᱽᱨᱟᱹ ᱦᱟᱜ ᱯᱷᱤᱭᱩᱪᱟᱨ ᱯᱩᱨᱟᱹ ᱵᱚᱨᱵᱟᱫ ᱩᱛᱟᱹᱨᱚᱜᱼᱟ, ᱯᱩᱨᱟᱹ ᱠᱚ ᱥᱚᱯᱷᱚᱨᱚᱜᱼᱟ ᱠᱚ ᱜᱤᱫᱽᱨᱟᱹ᱾ ᱛᱚ ᱟᱯᱮ ᱨᱮᱱ ᱦᱟᱡᱵᱮᱱᱰ ᱠᱚ ᱡᱩᱫᱤ ᱚᱱᱠᱟ ᱠᱚ ᱧᱩᱭᱮᱫ ᱠᱷᱟᱱ ᱠᱚ, ᱵᱩᱞᱩᱜ ᱠᱟᱱ ᱠᱷᱟᱱ ᱠᱚ, ᱢᱟᱛᱟᱞᱚᱜ ᱠᱟᱱ ᱠᱷᱟᱱ ᱠᱚ, ᱡᱷᱚᱛᱚ ᱠᱷᱚᱱ ᱢᱟᱲᱟᱝ ᱨᱮᱫᱚ ᱟᱡ ᱮ ᱵᱩᱞᱩᱜ ᱠᱟᱱᱟ ᱚᱱᱟ ᱨᱮᱱᱟᱜ ᱴᱮᱱᱥᱚᱱ ᱵᱟᱝ ᱤᱫᱤᱭᱟᱛᱮ, ᱟᱯᱮᱭᱟᱜ ᱥᱮᱦᱮᱛ ᱨᱮᱱᱟᱜ, ᱟᱯᱮᱭᱟᱜ ᱦᱚᱲᱢᱚ ᱨᱮᱱᱟᱜ ᱫᱷᱮᱭᱟᱱ ᱫᱚᱦᱚᱭ ᱯᱮ, ᱡᱮᱢᱚᱱ ᱟᱯᱮᱭᱟᱜ ᱢᱮᱱᱴᱟᱞᱤ ᱟᱨ ᱤᱢᱳᱥᱚᱱᱟᱞᱤ ᱢᱟᱱᱮ ᱟᱞᱚᱯᱮ ᱫᱩᱠᱷᱤᱜᱼᱟ, ᱟᱞᱚᱯᱮ ᱰᱤᱯᱨᱮᱥᱚᱱᱚᱜᱼᱟ᱾ ᱟᱨ ᱱᱤᱡᱮ ᱜᱮ ᱢᱟᱲᱟᱝ ᱴᱷᱤᱠ ᱫᱚᱦᱚᱭ ᱯᱮ, ᱱᱤᱡᱮᱨ ᱢᱚᱱᱮ ᱠᱮᱴᱮᱡ ᱯᱮ, ᱛᱟᱨᱯᱚᱨᱮ ᱦᱩᱭᱩᱜ ᱠᱟᱱᱟ ᱟᱯᱮᱭᱟᱜ ᱢᱚᱱᱮ ᱠᱮᱴᱮᱡ ᱠᱟᱛᱮ ᱟᱯᱮᱭᱟᱜ ᱦᱚᱲᱢᱚ ᱨᱮᱱᱟᱜ ᱠᱷᱮᱭᱟᱞ ᱫᱚᱦᱚᱭ ᱯᱮ, ᱚᱲᱟᱜ ᱫᱩᱣᱟᱹᱨ ᱨᱮᱱᱟᱜ ᱠᱟᱛᱷᱟ ᱩᱭᱦᱟᱹᱨ ᱯᱮ, ᱜᱤᱫᱽᱨᱟᱹ ᱯᱤᱫᱽᱨᱟᱹ, ᱢᱮᱱ ᱫᱚ ᱦᱩᱭᱩᱜ ᱠᱟᱱᱟ ᱜᱤᱫᱽᱨᱟᱹ ᱯᱤᱫᱽᱨᱟᱹ ᱩᱭᱦᱟᱹᱨ ᱠᱚᱯᱮ᱾ ᱟᱯᱮ ᱢᱟᱯᱮ ᱡᱟᱶᱟᱭᱮᱱᱟ, ᱦᱟᱲᱟᱢ ᱵᱩᱲᱦᱤ, ᱢᱟᱱᱮ ᱵᱟᱹᱦᱩ ᱡᱟᱶᱟᱭᱮᱱᱟ ᱵᱤᱱ, ᱟᱹᱵᱤᱱᱟᱜ ᱠᱷᱮᱞ ᱢᱟ ᱠᱷᱟᱛᱚᱢ᱾ ᱱᱤᱛᱚᱜ ᱜᱤᱫᱽᱨᱟᱹ ᱡᱟᱦᱟᱸᱭ ᱠᱚ ᱦᱮᱡ ᱟᱠᱟᱱᱟ, ᱩᱱᱠᱩᱣᱟᱜ ᱞᱟᱭᱤᱯᱷ ᱪᱮᱫᱟᱜ ᱟᱹᱵᱤᱱ ᱠᱷᱟᱹᱛᱤᱨ ᱵᱤᱱ ᱵᱚᱨᱵᱟᱫᱟ? ᱛᱚ ᱡᱷᱚᱛᱚ ᱠᱷᱚᱱᱟᱜ ᱢᱟᱲᱟᱝ ᱨᱮ ᱢᱮᱫ ᱥᱟᱢᱟᱝ ᱨᱮ ᱜᱤᱫᱽᱨᱟᱹ ᱫᱚᱦᱚ ᱟᱛᱮ ᱟᱯᱮ ᱢᱚᱱᱮ ᱠᱮᱴᱮᱡ ᱯᱮ᱾ ᱟᱨ ᱦᱟᱥᱵᱮᱱᱰ ᱫᱚ ᱵᱩᱞ ᱢᱟᱭ ᱵᱩᱞᱩᱜ ᱠᱟᱱ ᱜᱮᱭᱟ, ᱩᱱᱤ ᱪᱮᱫ ᱞᱮᱠᱟᱛᱮ ᱥᱩᱫᱷᱨᱟᱹᱣ ᱦᱩᱭᱩᱜᱼᱟ? ᱢᱤᱫ ᱦᱚᱲ ᱡᱩᱫᱤ ᱧᱩᱭᱮᱫᱼᱟᱭ, ᱡᱮ ᱛᱮᱦᱮᱧᱮ ᱢᱮᱛᱟ ᱜᱚᱫ ᱟᱫᱮᱭᱟ, "ᱮ ᱜᱚ ᱵᱟᱹᱜᱤ ᱢᱮ", ᱵᱟᱹᱜᱤ ᱜᱚᱫᱟᱭ, ᱚᱱᱠᱟ ᱫᱚ ᱵᱟᱝᱟ᱾ ᱢᱟᱱᱮ ᱢᱤᱫᱴᱟᱝ ᱡᱤᱱᱤᱥ ᱡᱩᱫᱤ ᱟᱡ ᱮ ᱮᱰᱤᱠᱥᱚᱱ ᱮᱱᱟᱭ, ᱯᱟᱹᱨᱠᱟᱹᱣ ᱩᱛᱟᱹᱨ ᱟᱠᱟᱱᱟᱭ, ᱚᱱᱟ ᱫᱚ ᱥᱟᱸᱜᱮ ᱥᱟᱝ ᱫᱚ ᱵᱟᱭ ᱵᱟᱹᱜᱤᱜᱼᱟ᱾ ᱦᱚᱸ, ᱡᱩᱫᱤ ᱟᱡᱟᱜ ᱜᱤᱫᱽᱨᱟᱹ ᱯᱨᱚᱛᱤ ᱫᱟᱭᱟ ᱢᱟᱭᱟ ᱢᱮᱱᱟᱜᱼᱟ, ᱮᱨᱟ ᱩᱨᱩ ᱯᱨᱚᱛᱤ, ᱚᱲᱟᱜ ᱫᱩᱣᱟᱹᱨ ᱯᱨᱚᱛᱤ ᱫᱷᱮᱭᱟᱱ ᱢᱮᱱᱟᱜ ᱛᱟᱭᱟ, ᱮᱸᱰᱮᱠᱷᱟᱱ ᱵᱟᱹᱭ ᱵᱟᱹᱭ ᱛᱮ ᱪᱟᱦᱟᱣ ᱞᱮᱠᱷᱟᱱ ᱫᱚ ᱵᱟᱹᱜᱤ ᱫᱚᱭ ᱫᱟᱲᱮᱭᱟᱜ ᱜᱮᱭᱟ᱾ ᱚᱱᱟ ᱫᱚ ᱟᱡᱟᱜ ᱢᱚᱱᱮ ᱛᱤᱱᱟᱹᱜ ᱠᱮᱴᱮᱡᱼᱟ, ᱚᱱᱟ ᱪᱮᱛᱟᱱ ᱨᱮ ᱱᱤᱨᱵᱷᱚᱨᱟᱭ᱾ ᱟᱨ ᱢᱤᱫᱴᱟᱝ ᱠᱟᱛᱷᱟ ᱥᱟᱨᱟ ᱜᱷᱟᱹᱲᱤᱡ ᱫᱷᱮᱭᱟᱱ ᱫᱚᱦᱚ ᱠᱟᱜ ᱯᱮ, ᱛᱤᱥ ᱨᱮᱦᱚᱸ ᱟᱯᱮ ᱨᱮᱱ ᱦᱟᱥᱵᱮᱱᱰ ᱠᱚ, ᱢᱟᱱᱮ ᱟᱠᱚᱨᱮᱱ ᱯᱷᱨᱮᱱᱰ ᱠᱚ ᱥᱟᱢᱱᱟ ᱨᱮ ᱟᱞᱚᱯᱮ ᱨᱚᱲ ᱠᱚᱣᱟ, ᱠᱷᱟᱥ ᱠᱚᱨᱮ ᱚᱠᱚᱭ ᱠᱚ ᱥᱟᱞᱟᱜ ᱟᱡ ᱮ ᱧᱩᱭᱟᱭ᱾ ᱛᱚ ᱩᱱᱠᱩ ᱥᱟᱢᱟᱝ ᱨᱮ ᱡᱩᱫᱤ ᱯᱮ ᱢᱟᱱᱟ ᱠᱚᱣᱟ, ᱢᱟᱱᱮ ᱧᱩ ᱠᱚᱨᱮᱱᱟᱜ ᱟᱞᱚᱢ ᱧᱩᱭᱟ, ᱟᱞᱚᱢ ᱤᱭᱟᱹᱭᱟ, ᱛᱚ ᱩᱱᱠᱩ ᱦᱩᱭᱩᱜ ᱠᱟᱱᱟ ᱠᱚ ᱡᱷᱚᱛᱚ ᱠᱷᱚᱱᱟᱜ ᱢᱟᱨᱟᱝ ᱤᱭᱟᱹ, ᱩᱱᱠᱩ ᱜᱮ ᱢᱮᱱ ᱠᱟᱨᱚᱱ ᱫᱚ᱾ ᱩᱱᱠᱩ ᱠᱚ ᱞᱟᱸᱫᱟ ᱟᱭᱟ ᱠᱚ, "ᱮᱭᱟ ᱱᱮᱛᱟᱨ ᱫᱚ ᱵᱟᱹᱦᱩᱢ ᱵᱚᱛᱚᱨᱟᱭ ᱠᱟᱱᱟ, ᱚᱱᱟ ᱠᱷᱟᱹᱛᱤᱨ ᱵᱟᱢ ᱧᱩᱭᱮᱫᱼᱟ", ᱢᱟᱱᱮ ᱚᱱᱟ ᱢᱮᱞ ᱤᱜᱳ ᱡᱟᱦᱟᱸ, ᱚᱱᱟ ᱩᱱᱟᱹᱜ ᱡᱳᱨ ᱠᱚ ᱦᱚᱲ ᱛᱮ ᱯᱩᱨᱟᱹ ᱴᱮᱱᱥᱚᱱ ᱛᱮ ᱛᱟᱹᱦᱩᱭ ᱧᱩᱭᱟ, ᱦᱮᱸ ᱥᱮ, ᱚᱱᱟ ᱥᱟᱦᱟᱣ ᱵᱟᱭ ᱫᱟᱲᱮᱭᱟᱜᱼᱟ ᱟᱠᱚᱣᱟᱜ ᱨᱚᱲ᱾ ᱛᱚ ᱚᱱᱟ ᱦᱩᱭᱩᱜ ᱠᱟᱱᱟ ᱢᱮᱱ ᱠᱟᱛᱷᱟ᱾ ᱛᱚ ᱛᱤᱥ ᱨᱮᱦᱚᱸ ᱩᱱᱠᱩ ᱥᱟᱢᱟᱝ ᱨᱮᱫᱚ ᱟᱞᱚᱯᱮ ᱨᱚᱲᱮᱭᱟ᱾ ᱛᱚ ᱚᱱᱟ ᱫᱷᱮᱭᱟᱱ ᱨᱮ ᱫᱚᱦᱚ ᱠᱟᱜ ᱛᱟᱵᱚᱱ ᱯᱮ᱾ ᱟᱨ ᱟᱡ ᱵᱩᱞ ᱛᱟᱦᱮᱱ ᱚᱠᱛᱚ ᱨᱮ ᱛᱤᱥ ᱨᱮᱦᱚᱸ ᱟᱞᱚᱢ ᱮᱜᱮᱨᱮᱭᱟ, ᱟᱞᱚᱢ ᱨᱚᱲ ᱨᱩᱣᱟᱹᱲᱮᱭᱟ᱾ ᱩᱱ ᱥᱚᱢᱚᱭ ᱟᱡ ᱮ ᱨᱚᱦᱮᱫ ᱨᱮᱦᱚᱸᱭ, ᱟᱡ ᱫᱟᱞ ᱥᱟᱱᱟᱭᱮ ᱠᱷᱟᱱ ᱵᱚᱨᱚᱢ ᱥᱟᱦᱟ ᱡᱚᱝ ᱢᱮ, ᱟᱡ ᱮ ᱨᱚᱦᱮᱫ ᱠᱷᱟᱱ ᱵᱚᱨᱚᱢ ᱛᱷᱤᱨ ᱠᱚᱜ ᱢᱮ᱾ ᱟᱨ ᱡᱚᱢ ᱧᱩ ᱮᱢ ᱵᱟᱲᱟ ᱠᱟᱛᱮ ᱡᱟᱹᱯᱤᱫ ᱦᱚᱪᱚ ᱠᱟᱭ ᱢᱮ, ᱵᱚᱨᱚᱢ ᱥᱮᱛᱟᱜ ᱮᱵᱷᱮᱱ ᱞᱮᱱᱠᱷᱟᱱ ᱡᱚᱠᱷᱚᱱ ᱛᱷᱤᱨ ᱮ ᱛᱟᱦᱮᱱᱟᱭ, ᱨᱟᱹᱜᱤ ᱠᱚ ᱵᱟᱭ ᱨᱟᱹᱜᱤ ᱠᱚᱜᱼᱟᱭ, ᱩᱱᱟᱹᱜ ᱥᱚᱢᱚᱭ ᱵᱚᱨᱚᱢ ᱠᱟᱛᱷᱟᱜ ᱵᱤᱱ, ᱨᱚᱯᱚᱲᱚᱜ ᱵᱤᱱ ᱡᱟᱦᱟᱱᱟᱜ᱾ ᱛᱚ ᱩᱱᱟᱹᱜ ᱥᱚᱢᱚᱭ ᱟᱡ ᱮ ᱨᱚᱦᱮᱫᱮᱜᱼᱟ ᱢᱮᱱᱛᱮ ᱟᱢᱮᱢ ᱨᱚᱲ ᱨᱩᱣᱟᱹᱲᱟ, ᱚᱱᱠᱟ ᱫᱚ ᱵᱟᱝᱟ᱾ ᱵᱚᱨᱚᱢ ᱟᱨᱦᱚᱸ ᱵᱤᱱ ᱛᱟᱯᱟᱢᱟ, ᱢᱟᱱᱮ ᱪᱮᱫ ᱦᱚᱸ ᱥᱚᱞᱩᱥᱚᱱ ᱫᱚ ᱵᱟᱭ ᱩᱰᱩᱠᱚᱜᱼᱟ᱾ ᱟᱨ ᱱᱚᱜᱼᱚ ᱱᱚᱝᱠᱟ ᱴᱟᱭᱤᱢ ᱮᱢᱟᱛᱮ ᱟᱯᱮᱭᱟᱜ ᱢᱟᱱᱮ ᱫᱩᱞᱟᱹᱲ ᱠᱚᱛᱮ ᱡᱩᱫᱤ ᱯᱮ ᱵᱚᱫᱚᱞ ᱫᱟᱲᱮᱭᱟᱭ ᱠᱷᱟᱱ ᱵᱮᱥ ᱠᱟᱛᱷᱟ᱾ ᱟᱨ ᱡᱩᱫᱤ ᱵᱟᱭ ᱵᱚᱫᱚᱞ ᱞᱮᱱ ᱜᱮ ᱟᱯᱮᱭᱟᱜ ᱟᱹᱰᱤᱜᱟᱱ ᱪᱮᱥᱴᱟ ᱯᱚᱨᱮ ᱦᱚᱸ, ᱟᱨ ᱚᱲᱟᱜ ᱫᱩᱣᱟᱹᱨ ᱜᱤᱫᱽᱨᱟᱹ ᱯᱤᱫᱽᱨᱟᱹᱣᱟᱜ ᱠᱟᱛᱷᱟ ᱪᱮᱫ ᱦᱚᱸ ᱵᱟᱭ ᱵᱩᱡᱷᱟᱹᱣᱮᱫᱼᱟ, ᱧᱩ ᱨᱮᱜᱮ ᱧᱩ ᱨᱮᱜᱮ ᱛᱟᱦᱮᱱ ᱠᱟᱱᱟᱭ, ᱟᱨ ᱚᱲᱟᱜ ᱫᱩᱣᱟᱹᱨ ᱨᱮᱱᱟᱜ ᱠᱟᱛᱷᱟ ᱦᱚᱸ ᱟᱯᱮ ᱜᱮ ᱵᱩᱡᱷᱟᱹᱣ ᱦᱩᱭ ᱟᱯᱮ ᱠᱟᱱᱟ, ᱜᱤᱫᱽᱨᱟᱹ ᱯᱤᱫᱽᱨᱟᱹᱣᱟᱜ ᱠᱟᱛᱷᱟ ᱦᱚᱸ ᱟᱯᱮ ᱜᱮ ᱵᱩᱡᱷᱟᱹᱣ ᱦᱩᱭ ᱟᱯᱮ ᱠᱟᱱᱟ᱾ ᱛᱚ ᱜᱤᱫᱽᱨᱟᱹ ᱯᱤᱫᱽᱨᱟᱹ ᱚᱞᱚᱜ ᱯᱟᱲᱦᱟᱣ, ᱞᱩᱜᱽᱲᱤ ᱞᱟᱯᱚ, ᱚᱲᱟᱜ ᱫᱩᱣᱟᱹᱨ ᱪᱚᱲᱟᱣ, ᱯᱮᱲᱟ ᱯᱟᱹᱦᱲᱟᱹ ᱡᱚᱛᱚᱱᱟᱜ ᱠᱟᱛᱷᱟ ᱡᱩᱫᱤ ᱟᱯᱮ ᱜᱮᱯᱮ ᱵᱩᱡᱷᱟᱹᱣᱮᱫᱼᱟ, ᱛᱚ ᱚᱱᱟ ᱫᱚ ᱟᱯᱮ ᱰᱤᱥᱤᱥᱚᱱ ᱯᱮ ᱦᱟᱛᱟᱣ ᱫᱟᱲᱮᱭᱟᱜᱼᱟ ᱚᱠᱟ ᱵᱷᱟᱹᱜᱤᱭᱟ᱾ ᱢᱟᱱᱮ ᱟᱯᱮ ᱡᱩᱫᱤ ᱰᱤᱵᱷᱳᱨᱥ ᱦᱟᱛᱟᱣ ᱥᱟᱱᱟᱭᱮᱫ ᱯᱮᱭᱟ, ᱦᱟᱛᱟᱣ ᱫᱟᱲᱮᱭᱟᱜᱼᱟ ᱯᱮ, ᱟᱯᱮ ᱡᱩᱫᱤ ᱛᱟᱦᱮᱸ ᱥᱟᱱᱟᱭᱮᱫ ᱯᱮᱭᱟ, ᱛᱟᱦᱮᱱᱟᱯᱮ᱾ ᱢᱮᱱᱠᱷᱟᱱ ᱚᱱᱟ ᱫᱚ ᱟᱯᱮᱭᱟᱜ ᱥᱛᱷᱤᱛᱤ ᱯᱚᱨᱤᱥᱛᱷᱤᱛᱤ ᱤᱫᱤᱭᱟᱛᱮ᱾ ᱛᱚ ᱢᱤᱫᱴᱟᱝ ᱠᱟᱛᱷᱟ ᱦᱩᱭᱩᱜ ᱠᱟᱱᱟ, ᱱᱚᱝᱠᱟᱱ ᱥᱛᱷᱤᱛᱤ ᱨᱮᱫᱚ ᱡᱩᱫᱤ ᱡᱚᱛᱚᱱᱟᱜ ᱟᱢᱜᱮᱢ ᱠᱚᱨᱟᱣᱮᱫ ᱠᱷᱟᱱ ᱫᱚ ᱪᱷᱟᱹᱰᱣᱤᱭᱚᱜ ᱨᱮᱦᱚᱸ ᱪᱮᱫ ᱦᱚᱸ ᱵᱟᱝ ᱠᱟᱱᱟ᱾ ᱠᱷᱟᱹᱞᱤ ᱥᱳᱥᱟᱭᱴᱤ ᱨᱮᱱᱟᱜ ᱨᱚᱲ ᱟᱞᱚ ᱟᱸᱡᱚᱢ ᱠᱷᱟᱹᱛᱤᱨ ᱪᱷᱟᱹᱰᱣᱤᱭᱚᱜ ᱢᱟᱱᱟᱭᱮᱫ ᱯᱮᱭᱟᱹᱧ᱾ ᱛᱚ ᱟᱯᱮ ᱯᱮ ᱰᱤᱥᱟᱭᱤᱰᱟ, ᱟᱨ ᱚᱱᱟ ᱫᱚ ᱡᱟᱨ ᱡᱮᱢᱚᱱ ᱞᱟᱭᱤᱯᱷ ᱨᱮᱱᱟᱜ ᱠᱟᱛᱷᱟ, ᱡᱟᱨ ᱡᱮᱢᱚᱱ ᱰᱤᱥᱟᱭᱤᱰ ᱦᱩᱭᱩᱜᱼᱟ᱾ ᱱᱤᱡᱮᱨ ᱞᱟᱭᱤᱯᱷ ᱠᱟᱛᱷᱟ ᱫᱚ ᱱᱤᱡᱮ ᱜᱮ ᱰᱤᱥᱟᱭᱤᱰ ᱦᱩᱭᱩᱜᱼᱟ, ᱦᱚᱲᱟᱜ ᱠᱟᱛᱷᱟ ᱛᱮᱫᱚ ᱚᱱᱟ ᱫᱚ ᱵᱟᱭ ᱦᱩᱭᱩᱜᱼᱟ᱾ ᱟᱨ ᱦᱚᱲ ᱫᱚ ᱛᱤᱥ ᱨᱮᱦᱚᱸ ᱵᱟᱠᱚ ᱵᱩᱡᱷᱟᱹᱣ ᱫᱟᱲᱮᱭᱟᱜ ᱛᱟᱢᱟ ᱟᱢᱟᱜ ᱢᱚᱱᱮ ᱵᱷᱤᱛᱤᱨ ᱨᱮ ᱪᱮᱫ ᱪᱟᱹᱞᱩᱜ ᱠᱟᱱᱟ, ᱛᱤᱱᱟᱹᱜ ᱠᱚᱥᱴᱚ ᱨᱮ ᱢᱮᱱᱟᱜ ᱢᱮᱭᱟ ᱥᱮ ᱛᱤᱱᱟᱹᱜ ᱥᱩᱠ ᱨᱮ ᱢᱮᱱᱟᱜ ᱢᱮᱭᱟ᱾ ᱡᱟᱦᱟᱸ ᱟᱢᱮᱢ ᱫᱮᱠᱷᱟᱣᱟ ᱚᱱᱟ ᱜᱮᱠᱚ ᱧᱮᱞᱟᱠᱚ᱾ ᱛᱚ ᱪᱚᱞᱚ, ᱠᱩᱲᱤ ᱦᱚᱯᱚᱱᱟᱜ ᱢᱚᱱᱮ ᱵᱟᱲᱟᱭ ᱫᱚ ᱩᱱᱟᱹᱝ ᱥᱚᱦᱚᱡᱽ ᱫᱚ ᱵᱟᱝ ᱠᱟᱱᱟ᱾ ᱟᱨ ᱠᱩᱲᱤ ᱦᱚᱯᱚᱱ ᱫᱚ ᱟᱹᱰᱤᱜᱟᱱ ᱫᱩᱠ ᱩᱠᱩ ᱟᱛᱮ ᱦᱚᱸ ᱞᱟᱸᱫᱟ ᱟᱛᱮ ᱠᱚ ᱢᱟᱱᱮ ᱥᱟᱢᱟᱝ ᱚᱜᱼᱟ ᱠᱚ ᱦᱚᱲ ᱴᱷᱮᱱ᱾ ᱛᱚ ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱟᱨ ᱱᱚᱰᱮ ᱜᱮᱵᱚᱱ ᱢᱩᱪᱟᱹᱫᱮᱜᱼᱟ ᱵᱚᱱ᱾ ᱟᱨ ᱡᱟᱦᱟᱱᱟᱜ ᱠᱚᱢᱮᱱᱴ ᱨᱮ ᱞᱟᱹᱭ ᱨᱮᱱᱟᱜ ᱢᱮᱱᱟᱜ ᱛᱟᱵᱚᱱᱟ, ᱠᱚᱢᱮᱱᱴ ᱨᱮ ᱱᱟᱦᱟᱜ ᱵᱟᱰᱟᱭ ᱦᱚᱪᱚᱧ ᱛᱟᱵᱚᱱ ᱯᱮ᱾ ᱢᱟ ᱛᱚᱵᱮ ᱥᱟᱱᱟᱢ ᱠᱚᱜᱮ ᱡᱚᱦᱟᱨ, thank you.